ᱥᱟᱱᱟᱢ ᱠᱚᱜᱮ ᱱᱟᱣᱟ ᱵᱷᱤᱰᱤᱭᱳ ᱛᱤᱧ ᱟᱛᱟᱝ ᱫᱟᱨᱟᱢᱮᱫ ᱯᱮᱭᱟ᱾ ᱢᱟᱱᱚᱛᱟᱱ ᱠᱚᱫᱚ ᱤᱧᱟᱹᱜ ᱡᱚᱦᱟᱨ ᱟᱨ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ ᱤᱧ ᱮᱢ ᱪᱟᱞ ᱟᱯᱮ ᱠᱟᱱᱟ᱾ 30 ᱡᱩᱱ, 30 ᱡᱩᱱ ᱦᱩᱞ ᱢᱟᱦᱟ᱾ ᱦᱩᱞ ᱢᱟᱦᱟ ᱫᱚ ᱪᱮᱫᱟᱜ ᱟᱹᱫᱤᱵᱟᱹᱥᱤ ᱥᱟᱱᱛᱟᱲ ᱠᱚ ᱢᱟᱱᱟᱣ ᱯᱟᱞᱟᱣᱟ, ᱚᱱᱟ ᱫᱚ ᱱᱟᱜᱟᱢ ᱥᱮᱫ ᱵᱚᱱ ᱧᱮᱞ ᱞᱮᱠᱷᱟᱱ ᱜᱮ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱦᱟᱱᱮ 30 ᱡᱩᱱ 1855 ᱥᱟᱞ ᱨᱮ ᱵᱤᱨ ᱥᱤᱫᱩ ᱠᱟᱹᱱᱩ, ᱪᱟᱸᱫᱽ ᱵᱷᱳᱭᱨᱚᱵ ᱥᱟᱨᱡᱚᱢ ᱜᱤᱨᱟᱹ ᱰᱷᱟᱹᱣᱨᱟᱹᱜ ᱛᱮ ᱤᱝᱨᱮᱡᱽ ᱠᱚᱣᱟᱜ ᱨᱚᱰᱚᱡ ᱠᱚᱪᱞᱚᱱ ᱱᱟᱦᱟᱪᱟᱨ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ, ᱦᱩᱞ ᱞᱟᱹᱜᱤᱫ ᱛᱮ ᱫᱮᱥ ᱨᱮᱱ, ᱫᱤᱥᱚᱢ ᱨᱮᱱ ᱟᱵᱚ ᱥᱟᱱᱛᱟᱲ ᱟᱹᱫᱤᱵᱟᱹᱥᱤ 10 ᱠᱷᱚᱱ 30,000 ᱟᱵᱚ ᱥᱟᱱᱛᱟᱲ ᱠᱤᱱ ᱡᱟᱣᱨᱟ ᱞᱮᱫ ᱠᱚᱣᱟ ᱵᱷᱚᱜᱽᱱᱟᱰᱤ ᱟᱛᱳ ᱨᱮ᱾ ᱨᱤᱠᱟᱹ ᱞᱮᱫᱟ ᱠᱚ, ᱠᱤᱨᱭᱟᱹ ᱠᱚ ᱦᱟᱛᱟᱣ ᱞᱮᱫᱟ ᱩᱱᱠᱩ ᱤᱝᱨᱮᱡᱽ ᱠᱚ ᱞᱟᱜᱟ ᱞᱟᱹᱜᱤᱫ ᱛᱮ, ᱤᱝᱨᱮᱡᱽ ᱠᱚᱣᱟᱜ ᱨᱚᱰᱚᱡ ᱠᱚᱪᱞᱚᱱ ᱱᱟᱦᱟᱪᱟᱨ ᱵᱤᱨᱩᱫᱽ ᱨᱮᱠᱚ ᱞᱟᱹᱲᱦᱟᱹᱭ ᱞᱟᱹᱜᱤᱫ ᱛᱮ ᱠᱤᱨᱭᱟᱹ ᱠᱚ ᱦᱟᱛᱟᱣ ᱞᱮᱫᱟ᱾ ᱥᱟᱱᱟᱢ ᱠᱚ 10,000 ᱠᱷᱚᱱ 30,000 ᱟᱹᱫᱤᱵᱟᱹᱥᱤ ᱡᱩᱢᱤᱫ ᱠᱟᱛᱮ ᱵᱤᱨ ᱥᱤᱫᱩ ᱠᱟᱹᱱᱩ, ᱪᱟᱸᱫᱽ ᱵᱷᱳᱭᱨᱳᱵ ᱛᱟᱹᱠᱤᱱᱟᱜ ᱦᱚᱦᱚᱛᱮ ᱢᱤᱫ ᱠᱟᱛᱮ ᱠᱤᱨᱭᱟᱹ ᱠᱚ ᱦᱟᱛᱟᱣ ᱞᱮᱫᱟ᱾ ᱫᱤᱥᱚᱢ ᱨᱮ, ᱟᱵᱚ ᱫᱤᱥᱚᱢ ᱨᱮ ᱤᱝᱨᱮᱡᱽ ᱠᱚ ᱞᱟᱜᱟ ᱞᱟᱹᱜᱤᱫ ᱛᱮ, ᱦᱩᱞ ᱞᱟᱹᱜᱤᱫ ᱛᱮ, ᱛᱚᱵᱮ ᱵᱚᱱ ᱦᱩᱞ ᱜᱮᱭᱟ᱾ ᱚᱱᱟᱛᱮ 30 ᱡᱩᱱ ᱦᱩᱞ ᱢᱟᱦᱟ ᱨᱮ ᱵᱤᱵᱚᱲᱫᱟ ᱥᱤᱫᱩ ᱠᱟᱹᱱᱩ ᱞᱟᱠᱪᱟᱨ ᱢᱟᱲᱣᱟ ᱠᱩᱨᱩᱢᱩᱴᱩ ᱛᱮ 30 ᱡᱩᱱ 169 ᱥᱮᱨᱢᱟ ᱯᱩᱨᱟᱹᱣ ᱦᱩᱞ ᱢᱟᱦᱟ ᱢᱟᱱᱟᱣ ᱠᱮᱫᱟᱭ᱾ ᱟᱨ ᱚᱱᱟ ᱥᱟᱶᱛᱮ ᱧᱩᱛᱩᱢᱟᱱ ᱯᱮᱲᱟ ᱠᱚ ᱥᱚᱦᱚᱨ ᱥᱮᱴᱮᱨ ᱠᱚ ᱛᱟᱦᱮᱸ ᱠᱟᱱᱟ᱾ ᱟᱨ ᱚᱱᱟ ᱞᱮᱛᱟᱲᱦᱮᱫ ᱛᱮ ᱚᱱᱚᱬᱦᱮ ᱦᱮᱯᱨᱟᱣ ᱟᱨ ᱮᱠᱚᱠ ᱦᱩᱞ ᱥᱮᱨᱮᱧ ᱦᱮᱯᱨᱟᱣ ᱠᱚ ᱛᱟᱦᱮᱸ ᱠᱟᱱᱟ᱾ ᱚᱱᱚᱬᱦᱮ ᱟᱠᱷᱲᱟ ᱪᱮᱫ ᱞᱮᱠᱟ ᱠᱚ ᱥᱟᱯᱲᱟᱣ ᱟᱠᱟᱫᱟ, ᱪᱚᱞᱚ ᱚᱱᱟ ᱦᱩᱞ ᱫᱤᱱ ᱨᱮ, 30 ᱡᱩᱱ ᱦᱩᱞ ᱢᱟᱦᱟ ᱨᱮ ᱚᱱᱚᱬᱦᱮ ᱟᱠᱷᱲᱟ ᱥᱮᱫ ᱜᱮᱵᱚᱱ ᱪᱟᱞᱟᱣ ᱞᱮᱱ ᱜᱮ᱾ ᱵᱟᱦᱱᱤ ᱥᱟᱰᱮᱭᱮᱱᱟ ᱥᱟᱶᱛᱮ, ᱦᱚᱭ ᱵᱷᱳᱨᱛᱮ ᱵᱟᱦᱟ ᱥᱟᱶᱛᱮ ᱜᱚᱴᱟ ᱴᱟᱯᱟᱭᱮᱱᱟ᱾ ᱜᱚᱴᱟ ᱴᱟᱯᱟᱭᱮᱱᱟ, ᱡᱚᱯᱚᱨ ᱡᱚᱞᱮᱱᱟ, ᱫᱟᱠᱚ ᱢᱚᱡᱽ ᱛᱮᱜᱮ ᱦᱤᱞᱟᱹᱣᱱᱟ᱾ ᱛᱮᱡᱚ ᱩᱨᱩ ᱦᱤᱡᱩᱜ ᱟᱠᱚ, ᱪᱮᱯᱮᱡᱟᱠᱚ ᱨᱟᱥᱟ, ᱨᱟᱹᱥᱠᱟᱹ ᱛᱮᱠᱚ ᱛᱟᱨᱯᱷᱟᱝ, ᱮᱱᱦᱚᱸ ᱛᱤᱛ ᱛᱤᱛ ᱠᱚ ᱟᱥᱟ᱾ ᱯᱩᱨᱵᱚ ᱨᱤᱢᱤᱞ ᱡᱮᱜᱮᱫ ᱡᱮᱜᱮᱫ ᱵᱮᱲᱟᱭ ᱨᱟᱠᱟᱵ ᱨᱟᱹᱱᱤ, ᱜᱤᱫᱽᱨᱟᱹ ᱟᱯᱮ ᱵᱮᱨᱮᱫ ᱠᱟᱛᱮ ᱧᱮᱞᱮ ᱠᱩᱥᱤᱭᱟᱜ ᱩᱱᱤ᱾ ᱤᱥᱤ ᱟᱲᱟᱝ ᱜᱚᱜ ᱠᱟᱛᱮ ᱪᱟᱞᱟᱜ ᱠᱟᱱᱟᱭ ᱢᱤᱫᱴᱤᱡ ᱪᱟᱹᱥᱤ, ᱵᱷᱤᱰᱤ ᱢᱮᱨᱚᱢ ᱥᱟᱶᱛᱮ ᱠᱟᱛᱮ ᱩᱱᱠᱩ ᱜᱩᱯᱤ ᱫᱚᱥᱤ᱾ ᱡᱚᱢ ᱡᱚᱢ ᱛᱮ ᱵᱟᱥᱠᱮ ᱢᱟᱹᱱᱰᱤ ᱦᱚᱨᱚᱜ ᱯᱮᱥᱮ ᱫᱷᱩᱛᱤ, ᱚᱞᱚᱜ ᱥᱮᱬᱟᱭ ᱞᱟᱹᱜᱤᱫ ᱟᱯᱮ ᱪᱟᱞᱟᱜ ᱥᱟᱡᱟᱣ ᱯᱮᱥᱮ ᱫᱷᱩᱛᱤ᱾ ᱦᱚᱨᱛᱮ ᱪᱟᱞᱟᱜ ᱜᱟᱛᱮ ᱛᱩᱞᱩᱡ ᱟᱞᱚ ᱥᱮᱯᱮ ᱪᱟᱴᱟᱜ ᱟᱯᱮ, ᱟᱯᱮ ᱴᱷᱟᱶ ᱨᱮ ᱫᱩᱲᱩᱵ ᱠᱟᱛᱮ ᱚᱞᱚᱜ ᱥᱮᱬᱟᱭ ᱯᱮ᱾ ᱡᱚᱦᱟᱨ᱾ ᱟᱹᱰᱤ ᱢᱚᱡᱽ᱾ ᱡᱚᱭ ᱥᱚᱨᱮᱱ ᱵᱟᱹᱵᱩ ᱞᱟᱹᱭ ᱟᱸᱡᱚᱢᱟᱜ ᱵᱚᱱᱟ᱾ ᱱᱤᱛᱚᱜ ᱫᱚ ᱚᱱᱚᱬᱦᱮ ᱞᱟᱹᱭ ᱟᱸᱡᱚᱢ ᱟᱵᱚᱱ ᱠᱟᱱᱟ ᱵᱤᱨᱥᱟᱹ ᱦᱟᱸᱥᱫᱟ, ᱥᱤᱢᱚᱞᱰᱟᱸᱜᱟ᱾ ᱡᱚᱦᱟᱨ, ᱤᱧᱟᱹᱜ ᱧᱩᱛᱩᱢ ᱵᱤᱨᱥᱟᱹ ᱦᱟᱸᱥᱫᱟ᱾ ᱤᱧ ᱢᱤᱫᱴᱮᱡ ᱚᱱᱚᱬᱦᱮᱧ ᱞᱟᱹᱭ ᱟᱯᱮ ᱠᱟᱱᱟ᱾ ᱵᱷᱳᱨ ᱵᱮᱲᱟ, ᱚᱱᱚᱞᱤᱭᱟᱹ ᱥᱟᱹᱫᱷᱩ ᱨᱟᱢᱪᱟᱸᱫᱽ ᱢᱩᱨᱢᱩ᱾ ᱪᱮᱬᱮ ᱠᱚᱠᱚ ᱪᱮᱨᱚ ᱵᱮᱨᱚᱭ ᱧᱤᱫᱟᱹ ᱪᱟᱵᱟᱜ ᱠᱟᱱ, ᱜᱷᱟᱥ ᱪᱚᱴ ᱨᱮ ᱯᱚᱨᱚᱭ ᱯᱚᱨᱚᱭ ᱥᱤᱥᱤᱨ ᱧᱩᱨᱩᱜ ᱠᱟᱱ, ᱥᱤᱥᱤᱨ ᱧᱩᱨᱩᱜ ᱠᱟᱱ᱾ ᱢᱚᱱᱮ ᱡᱤᱣᱤ ᱨᱮᱭᱟᱲ ᱮᱱᱟ ᱦᱤᱸᱥᱤᱫ ᱦᱤᱸᱥᱤᱫ ᱦᱚᱭ ᱛᱮ, ᱵᱟᱜᱟᱱ ᱨᱮᱭᱟᱜ ᱡᱚᱵᱟ ᱢᱟᱹᱞᱤ ᱥᱟᱨᱮᱲ ᱮᱱᱟ ᱥᱟᱲ ᱛᱮ᱾ ᱦᱚᱭ ᱵᱷᱳᱨ ᱛᱮ ᱵᱟᱦᱟ ᱥᱚ ᱛᱮ ᱜᱚᱴᱟ ᱴᱟᱯᱟᱣ ᱮᱱᱟ, ᱡᱚᱯᱚᱨ ᱡᱚᱞᱮ ᱞᱮᱣᱮᱨ ᱠᱚᱫᱚ ᱢᱚᱡᱽ ᱛᱮ ᱦᱤᱞᱟᱹᱣ ᱮᱱᱟ᱾ ᱛᱮᱡᱚ ᱩᱨᱩ ᱦᱤᱡᱩᱜ ᱟᱠᱚ, ᱪᱮᱯᱮᱡᱟᱠᱚ ᱨᱟᱥᱟ, ᱨᱟᱹᱥᱠᱟᱹ ᱛᱮᱠᱚ ᱯᱷᱟᱨᱠᱟᱣ ᱮᱱᱟ, ᱯᱤᱨᱯᱤᱫᱟᱹ ᱠᱚ ᱟᱥᱟ᱾ ᱯᱩᱨᱵᱚ ᱨᱤᱢᱤᱞ ᱡᱮᱜᱮᱡ ᱡᱮᱜᱮᱡ ᱵᱮᱲᱟᱭ ᱨᱟᱠᱟᱵ ᱦᱟᱹᱱᱤ, ᱜᱤᱫᱽᱨᱟᱹ ᱟᱯᱮ ᱵᱮᱨᱮᱫ ᱠᱟᱛᱮ ᱧᱮᱞᱮ ᱯᱮᱥᱮ ᱩᱱᱤ᱾ ᱤᱥᱤ ᱟᱲᱟᱨ ᱜᱚᱜ ᱠᱟᱛᱮ ᱪᱟᱞᱟᱜ ᱠᱟᱱᱟᱭ ᱪᱟᱹᱥᱤ, ᱵᱷᱤᱰᱤ ᱢᱮᱨᱚᱢ ᱥᱚᱛᱚᱜ ᱠᱟᱛᱮ ᱦᱟᱱᱠᱚ ᱜᱩᱛᱤ ᱫᱟᱹᱥᱤ᱾ ᱡᱚᱢ ᱡᱚᱢ ᱛᱮ ᱵᱟᱥᱠᱮ ᱢᱟᱹᱰᱤ ᱦᱚᱨᱚᱜ ᱛᱟᱯᱮ ᱫᱷᱩᱛᱤ, ᱚᱞᱚᱜ ᱥᱮᱬᱟᱜ ᱞᱟᱹᱜᱤᱫ ᱟᱯᱮ ᱥᱟᱡᱟᱣ ᱛᱟᱯᱮ ᱯᱩᱛᱷᱤ᱾ ᱦᱚᱨᱛᱮ ᱪᱟᱞᱟᱜ ᱜᱟᱛᱮ ᱛᱩᱞᱩᱡ ᱟᱞᱚ ᱴᱷᱟᱶ ᱪᱟᱜ ᱟᱯᱮ, ᱟᱯᱮ ᱴᱷᱟᱶ ᱨᱮ ᱫᱩᱲᱩᱵ ᱠᱟᱛᱮ ᱚᱞᱚᱜ ᱥᱮᱬᱟᱭᱟᱯᱮ᱾ ᱡᱚᱦᱟᱨ᱾ ᱟᱹᱰᱤ ᱢᱚᱡᱽ ᱵᱤᱨᱥᱟ ᱦᱟᱸᱥᱫᱟ ᱵᱟᱹᱵᱩᱭ ᱞᱟᱹᱭ ᱟᱸᱡᱚᱢᱟᱫ ᱵᱚᱱᱟ᱾ ᱚᱱᱟ ᱛᱟᱭᱱᱚᱢ ᱮ ᱞᱟᱹᱭ ᱟᱸᱡᱚᱢ ᱵᱚᱱᱟ ᱯᱟᱹᱨᱤᱥ ᱦᱟᱸᱥᱫᱟ, ᱩᱱᱤ ᱦᱚᱸ ᱥᱤᱢᱩᱞ ᱰᱟᱸᱜᱟ ᱨᱮᱱ ᱠᱟᱱ ᱜᱮᱭᱟᱭ᱾ ᱯᱟᱹᱨᱤᱥ ᱦᱟᱸᱥᱫᱟ᱾ ᱡᱚᱦᱟᱨ, ᱤᱧᱟᱹᱜ ᱧᱩᱛᱩᱢ ᱯᱟᱹᱨᱤᱥ ᱦᱟᱸᱥᱫᱟ᱾ ᱤᱧ ᱢᱤᱫᱴᱮᱱ ᱚᱱᱚᱬᱦᱮ ᱞᱟᱹᱭᱮᱫ ᱠᱟᱹᱱᱟᱹᱧ᱾ ᱵᱷᱳᱨ ᱵᱮᱲᱟ, ᱚᱱᱚᱞᱤᱭᱟᱹ ᱥᱟᱹᱫᱷᱩ ᱨᱟᱢᱪᱟᱸᱫᱽ ᱢᱩᱨᱢᱩ᱾ ᱪᱮᱬᱮ ᱠᱚᱠᱚ ᱪᱮᱨᱚ ᱵᱮᱨᱚᱭ ᱧᱤᱫᱟᱹ ᱪᱟᱵᱟᱜ ᱠᱟᱱ, ᱜᱷᱟᱥ ᱪᱚᱴ ᱨᱮ ᱯᱚᱨᱚᱭ ᱯᱚᱨᱚᱭ ᱥᱤᱥᱤᱨ ᱧᱩᱨᱩᱜ ᱠᱟᱱ, ᱢᱚᱱᱮ ᱡᱤᱣᱤ ᱨᱮᱭᱟᱲᱮᱱᱟ ᱦᱤᱥᱤᱫ ᱦᱤᱥᱤᱫ ᱦᱚᱭ ᱛᱮ, ᱵᱟᱜᱟᱱ ᱨᱮᱭᱟᱜ ᱡᱚᱵᱟ ᱢᱟᱹᱞᱤ ᱥᱟᱰᱮᱱᱟ ᱥᱟᱲ ᱛᱮ, ᱦᱚᱭ ᱵᱳᱨ ᱛᱮ ᱵᱟᱦᱟ ᱥᱚ ᱛᱮ ᱜᱚᱴᱟ ᱴᱟᱯᱟᱣ ᱮᱱᱟ, ᱡᱚᱯᱚᱨ ᱡᱚᱞᱮ ᱞᱮᱵᱮᱫ ᱠᱚᱫᱚᱢ ᱢᱚᱡᱽ ᱛᱮ ᱦᱤᱞᱟᱹᱣ ᱮᱱᱟ᱾ ᱛᱮᱡᱚ ᱩᱨᱩ ᱦᱤᱡᱩᱜ ᱟᱠᱚ ᱪᱮᱯᱮᱡ ᱟᱠᱚ ᱨᱟᱥᱟ, ᱨᱟᱹᱥᱠᱟᱹ ᱛᱮᱠᱚ ᱯᱷᱟᱨᱠᱟᱣ ᱮᱱᱟ ᱛᱤᱨᱯᱤᱛ ᱟᱠᱚ ᱟᱥᱟ᱾ ᱯᱩᱨᱵᱟ ᱨᱤᱢᱤᱞ ᱡᱮᱜᱮᱡ ᱡᱮᱜᱮᱡ ᱵᱮᱲᱟᱭ ᱨᱟᱠᱟᱵ ᱦᱟᱹᱱᱤ, ᱜᱤᱫᱽᱨᱟᱹ ᱟᱯᱮ ᱵᱮᱨᱮᱫ ᱠᱟᱛᱮ ᱧᱮᱞᱮ ᱯᱮᱥᱮ ᱩᱱᱤ᱾ ᱤᱥᱤ ᱟᱲᱟᱨ ᱜᱚᱜ ᱠᱟᱛᱮ ᱪᱟᱞᱟᱜ ᱠᱟᱱᱟᱭ ᱪᱟᱹᱥᱤ, ᱵᱷᱤᱰᱤ ᱢᱮᱨᱚᱢ ᱥᱟᱹᱛᱩᱜ ᱠᱟᱛᱮ ᱦᱟᱱᱠᱚ ᱜᱩᱛᱤ ᱫᱟᱹᱥᱤ᱾ ᱦᱚᱨᱛᱮ ᱪᱟᱞᱟᱜ ᱜᱟᱛᱮ ᱛᱩᱞᱩᱡ ᱟᱞᱚ ᱴᱷᱟᱶ ᱪᱟᱜ ᱟᱯᱮ, ᱟᱯᱮ ᱴᱷᱟᱶ ᱨᱮ ᱫᱩᱲᱩᱵ ᱠᱟᱛᱮ ᱚᱞᱚᱜ ᱥᱮᱬᱟᱭᱟᱯᱮ᱾ ᱦᱩᱭ ᱠᱟᱱᱟ᱾ ᱟᱪᱪᱷᱟ, ᱟᱹᱰᱤ ᱢᱚᱡᱽ ᱯᱟᱹᱨᱤᱥ ᱦᱟᱸᱥᱫᱟ ᱦᱚᱸ ᱞᱟᱹᱭ ᱟᱸᱡᱚᱢᱚᱜ ᱠᱟᱱᱟ᱾ ᱢᱟ ᱮᱱᱠᱷᱟᱱ ᱠᱟᱹᱴᱤᱡ ᱠᱚᱣᱟᱜ ᱚᱱᱚᱬᱦᱮ ᱦᱮᱯᱨᱟᱣ ᱫᱚ ᱱᱚᱰᱮ ᱜᱮ ᱢᱩᱪᱟᱹᱫ ᱮᱱᱟ᱾